ᱦᱮᱞᱳ ᱜᱟᱭᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱦᱮᱱᱟᱜ ᱯᱮᱭᱟ᱾ ᱤᱧ ᱦᱚᱸ ᱱᱟᱯᱟᱭ ᱜᱮ ᱦᱤᱱᱟᱹᱧᱟ᱾ ᱟᱨ ᱧᱮᱞᱤᱧ ᱯᱮ, ᱛᱮᱦᱮᱧ ᱫᱚ ᱟᱹᱰᱤ ᱠᱤᱭᱩᱴ ᱨᱮ ᱦᱤᱱᱟᱹᱧᱟ᱾ ᱟᱨ ᱪᱟᱞᱟᱜ ᱟᱹᱧ ᱦᱟᱸᱜ ᱱᱤᱛᱚᱜ ᱢᱟᱜ ᱯᱟᱲᱟᱜ, ᱡᱟᱥᱴ ᱢᱤᱫ ᱜᱷᱟᱹᱲᱤ ᱵᱟᱫᱽ ᱦᱟᱸᱜ ᱯᱮ ᱧᱮᱞᱤᱧᱟ᱾ ᱟᱨ ᱱᱚᱜᱼᱚᱭ ᱱᱚᱰᱮ ᱯᱮ ᱧᱮᱞᱮᱫ ᱛᱤᱧ ᱯᱞᱟᱝ, ᱱᱚᱣᱟ ᱫᱚ ᱯᱞᱟᱝ ᱠᱟᱱ ᱛᱤᱧᱟᱹ᱾ ᱟᱨ ᱪᱚᱞᱚ ᱠᱚᱱᱴᱤᱱᱤᱭᱩ ᱛᱟᱦᱮᱱᱚᱜ ᱯᱮ, ᱤᱧ ᱪᱟᱞᱟᱜ ᱠᱟᱱᱟ ᱦᱟᱸᱜ ᱱᱤᱛᱚᱜ ᱢᱟᱜ ᱯᱟᱲᱟᱜ᱾ ᱵᱟᱴ ᱧᱮᱞ ᱛᱟᱞᱮ ᱯᱮ ᱚᱲᱟᱜ ᱥᱟᱯᱷᱟ ᱠᱟᱛᱮ ᱞᱮ ᱪᱮᱠᱪᱮᱠᱟᱣ ᱠᱮᱫᱟ ᱯᱩᱨᱟᱹ᱾ ᱰᱷᱟᱹᱞᱟᱹᱭ ᱚᱲᱟᱜ ᱞᱮᱠᱟ ᱧᱮᱞᱚᱜ ᱠᱟᱱ ᱛᱟᱞᱮᱭᱟ ᱱᱤᱛᱚᱜ᱾ ᱟᱨ ᱧᱮᱞ ᱛᱟᱞᱮ ᱯᱮ, ᱟᱨ ᱯᱷᱟᱭᱱᱟᱞᱤ ᱪᱟᱞᱟᱜ ᱠᱟᱹᱱᱟᱹᱧ ᱦᱟᱸᱜ ᱱᱤᱛᱚᱜ ᱡᱟᱥᱴ᱾ ᱱᱚᱣᱟ ᱠᱚᱨᱮ ᱯᱮ ᱧᱮᱞ ᱛᱟᱞᱮ ᱪᱩᱞᱦᱟᱹ᱾ ᱦᱮᱞᱳ ᱜᱟᱭᱥ, ᱟᱨ ᱱᱚᱣᱟ ᱯᱮ ᱧᱮᱞᱮᱫ ᱠᱟᱱ ᱱᱚᱰᱮ ᱦᱟᱸᱜ ᱢᱟᱜ ᱯᱟᱲᱟᱜ ᱦᱩᱭᱩᱜᱼᱟ ᱱᱚᱣᱟ, ᱟᱨ ᱱᱚᱰᱮ ᱦᱟᱸᱜ ᱢᱟᱜ ᱯᱟᱲᱟᱜ ᱦᱩᱭᱩᱜᱼᱟ, ᱱᱚᱣᱟ ᱢᱟᱜ ᱜᱮ ᱯᱟᱲᱟᱜ ᱦᱩᱭᱩᱜᱼᱟ᱾ ᱟᱨ ᱱᱚᱜᱼᱚᱭ ᱱᱚᱰᱮ ᱴᱮᱸᱜᱚᱡ ᱠᱚᱧ ᱟᱹᱜᱩ ᱟᱠᱟᱫ ᱟᱨ ᱢᱤᱫᱴᱮᱱ ᱤᱧ ᱞᱟᱜᱟᱣ ᱴᱷᱤᱠ ᱠᱟᱫᱟ᱾ ᱟᱨ ᱱᱚᱰᱮ ᱜᱮ ᱦᱟᱸᱜ ᱢᱟᱜ ᱯᱟᱲᱟᱜ ᱦᱩᱭᱩᱜᱼᱟ᱾ ᱟᱨ ᱧᱮᱞ ᱛᱟᱵᱚᱱ ᱯᱮ ᱚᱠᱟ ᱞᱮᱠᱟᱧ ᱯᱟᱲᱟᱜᱟ᱾ ᱟᱨ ᱱᱚᱜᱼᱚᱭ ᱱᱚᱛᱮ ᱢᱟᱜ ᱦᱮᱱᱟᱜ, ᱱᱚᱣᱟ ᱯᱮ ᱧᱮᱞᱮᱫ ᱠᱟᱱ, ᱵᱟᱥ ᱚᱱᱟ ᱢᱟᱜ ᱜᱮ ᱯᱟᱲᱟᱜ ᱦᱩᱭᱩᱜᱼᱟ᱾ ᱦᱟᱱᱛᱮ ᱵᱟᱨᱭᱟ ᱯᱟᱲᱟᱜ ᱠᱤᱱ ᱫᱚᱦᱚ ᱠᱟᱫᱟ ᱟᱨ ᱯᱟᱲᱟᱜ ᱦᱩᱭᱩᱜᱼᱟ ᱛᱮᱦᱮᱧ ᱜᱚᱴᱟ ᱫᱤᱱ ᱵᱷᱳᱨ ᱯᱟᱲᱟᱜ ᱦᱩᱭᱩᱜᱼᱟ᱾ ᱯᱷᱟᱭᱱᱟᱞᱤ ᱧᱮᱞᱤᱧ ᱯᱮ, ᱱᱚᱣᱟᱧ ᱯᱟᱲᱟᱜᱟ᱾ ᱟᱨ ᱟᱨ ᱯᱷᱟᱭᱱᱟᱞᱤ ᱱᱤᱛᱚᱜ ᱫᱚ ᱤᱱᱟᱹᱜ ᱜᱤᱧ ᱯᱟᱲᱟᱜᱟ᱾ ᱯᱟᱲᱟᱜ ᱢᱚᱠᱚᱧ ᱟᱨᱤᱧ ᱜᱮᱫ ᱵᱟᱲᱟᱭᱮᱱᱟ ᱠᱟᱹᱴᱩᱵ ᱠᱚᱦᱚᱸ᱾ ᱢᱟᱜ ᱜᱮ ᱞᱟᱥᱮᱨ ᱞᱟᱥᱮᱨ ᱢᱟᱜ᱾ ᱤᱧ ᱯᱟᱲᱟᱜᱟ ᱱᱤᱛᱚᱜ ᱫᱚ᱾ ᱮᱴᱟᱜ ᱠᱟᱹᱢᱤ ᱠᱚᱨᱮ ᱜᱮ ᱦᱟᱸᱜ, ᱮᱴᱟᱜ ᱠᱟᱹᱢᱤ ᱦᱩᱭᱩᱜᱼᱟ ᱱᱤᱛᱚᱜ ᱫᱚ᱾ ᱟᱨ ᱜᱮᱫᱚᱜ ᱟᱹᱧ ᱪᱮᱫ ᱠᱟᱹᱴᱤᱡ᱾ ᱯᱩᱨᱟᱹ ᱛᱮ ᱜᱮᱥᱠᱮᱨᱚᱜ ᱠᱟᱱ ᱜᱮᱭᱟ᱾ ᱢᱤᱫ ᱜᱮᱫ ᱛᱮ ᱪᱚᱝ ᱵᱩᱡᱷᱟᱹᱜ ᱠᱟᱱᱟ᱾ ᱟᱨ ᱯᱷᱟᱭᱱᱟᱞ ᱜᱮ ᱱᱤᱛᱚᱜ ᱫᱚ ᱤᱱᱟᱹᱜ ᱜᱤᱧ ᱯᱟᱲᱟᱜᱟ, ᱮᱴᱟᱜ ᱤᱧ ᱠᱟᱹᱢᱤᱭᱟ᱾ ᱟᱨ ᱜᱚᱴᱟ ᱫᱤᱱ ᱵᱷᱳᱨ ᱛᱮᱦᱮᱧ ᱫᱚ ᱱᱚᱣᱟ ᱠᱟᱹᱢᱤ ᱨᱮᱜᱮᱧ ᱛᱟᱦᱮᱸ ᱠᱟᱱᱟ᱾ ᱟᱨ ᱱᱚᱰᱮ ᱯᱮ ᱧᱮᱞᱮᱫ ᱠᱟᱱ, ᱱᱚᱰᱮ ᱱᱚᱜᱼᱚᱭ ᱱᱤᱱᱟᱹᱜ ᱤᱧ ᱯᱟᱲᱟᱜ ᱠᱮᱜᱼᱟ᱾ ᱛᱮ ᱠᱷᱚᱡ ᱧᱮᱞ ᱯᱮ, ᱱᱚᱜᱼᱚᱭ ᱱᱚᱰᱮᱧ ᱯᱟᱲᱟᱜ ᱠᱟᱛᱮᱧ ᱫᱚᱦᱚ ᱠᱟᱜ᱾ ᱟᱨ ᱱᱤᱛᱚᱜ ᱫᱚ ᱩᱴᱷᱟᱹᱜᱼᱟ, ᱱᱚᱣᱟ ᱠᱟᱹᱢᱤ ᱫᱚ ᱪᱟᱵᱟᱭᱮᱱᱟ᱾ ᱪᱟᱵᱟ ᱫᱚ ᱵᱟᱝ ᱪᱟᱵᱟ ᱠᱟᱱᱟ, ᱤᱱᱟᱹᱜ ᱜᱤᱧ ᱠᱟᱹᱢᱤᱭᱟ ᱛᱮᱦᱮᱧ ᱫᱚ᱾ ᱯᱷᱤᱨ ᱜᱟᱯᱟ ᱟᱨᱦᱚᱸᱧ ᱠᱟᱹᱢᱤᱭᱟ ᱥᱮᱧ ᱪᱤᱠᱟᱹᱭᱟ ᱦᱟᱸᱜ᱾ ᱟᱨ ᱵᱟᱰ ᱱᱤᱛᱚᱜ ᱫᱚ ᱪᱷᱩᱴᱟᱹᱜ ᱦᱩᱭᱩᱜᱼᱟ ᱚᱲᱟᱜ ᱛᱮ᱾ ᱜᱚᱴᱟ ᱫᱤᱱ ᱵᱷᱳᱨᱤᱧ ᱠᱟᱹᱢᱤ ᱠᱮᱜᱼᱟ᱾ ᱥᱤᱛᱩᱝ ᱦᱚᱸ ᱥᱤᱛᱩᱝ ᱞᱟᱜᱟᱣ ᱟᱹᱫᱤᱧᱟ᱾ ᱟᱯᱟ᱾ ᱴᱮᱸᱜᱚᱡ ᱛᱤᱧ ᱱᱚᱜᱼᱚᱭ᱾ ᱛᱤᱧ ᱴᱮᱸᱜᱚᱡ᱾ ᱟᱫᱚᱧ ᱯᱟᱲᱟᱜ ᱠᱟᱱᱟ᱾ ᱦᱮᱸ, ᱵᱟᱥ᱾ ᱩᱴᱷᱟᱹᱜ ᱦᱩᱭᱩᱜᱼᱟ ᱱᱤᱛᱚᱜ ᱫᱚ ᱚᱲᱟᱜ ᱛᱮ᱾ ᱟᱹᱰᱤ ᱡᱳᱨ ᱛᱷᱟᱠᱟᱣ ᱠᱟᱱᱟ᱾ ᱚᱲᱟᱜ ᱠᱟᱹᱢᱤ ᱧᱮᱞ ᱛᱮ ᱜᱚᱴᱟ ᱫᱤᱱ ᱵᱷᱳᱨ ᱠᱟᱹᱢᱤ ᱛᱮᱜᱮ ᱛᱟᱦᱮᱱᱟ᱾ ᱵᱟᱢ ᱛᱷᱟᱠᱟᱜᱼᱟ? ᱛᱷᱟᱠᱟᱜ ᱜᱮ᱾ ᱫᱤᱱ ᱨᱮ ᱵᱟᱲᱜᱮ ᱜᱟᱡᱟᱲ, ᱚᱠᱟ ᱞᱮᱠᱟ ᱜᱟᱡᱟᱲ ᱱᱚᱛᱮ ᱵᱟᱲᱜᱮ᱾ ᱦᱮᱸ᱾ ᱟᱨ ᱱᱚᱜᱼᱚᱭ ᱱᱚᱰᱮ ᱧᱮᱞ ᱛᱟᱞᱮ ᱯᱮ, ᱱᱚᱜᱼᱚᱭ ᱱᱚᱰᱮ ᱠᱚᱸᱦᱰᱟ ᱡᱚ ᱟᱠᱟᱱ ᱛᱟᱞᱮ᱾ ᱠᱚᱸᱦᱰᱟ ᱡᱚ ᱟᱠᱟᱱᱟ ᱚᱱᱟ ᱫᱟᱨᱮ ᱨᱮ᱾ ᱧᱮᱞ ᱠᱟᱜ ᱯᱮ᱾ ᱛᱚ ᱯᱷᱟᱭᱱᱟᱞᱤ ᱱᱤᱛᱚᱜ ᱫᱚᱧ ᱪᱟᱞᱟᱜᱼᱟ ᱰᱟᱹᱝᱨᱤ ᱮᱥᱮᱫ᱾ ᱴᱩᱯᱤᱧ ᱦᱚᱨᱚᱜ ᱞᱮᱜᱮ᱾ ᱰᱟᱝᱨᱤ ᱥᱮᱫ ᱪᱟᱞᱟᱜ ᱟᱹᱧ, ᱜᱟᱹᱭ ᱜᱩᱯᱤ ᱦᱩᱭᱩᱜ ᱠᱟᱱᱟ᱾ ᱟᱨ ᱢᱟᱜ ᱯᱟᱲᱟᱜ ᱥᱮᱫ ᱠᱷᱚᱱᱤᱧ ᱦᱮᱡ ᱮᱱᱟ᱾ ᱟᱨ ᱥᱤᱧ ᱧᱚᱜ ᱦᱚᱴᱚ ᱠᱟᱜ ᱠᱟᱱᱟ, ᱟᱹᱰᱤ ᱵᱩᱨᱟ ᱜᱮ᱾ ᱟᱨ ᱯᱷᱟᱭᱱᱟᱞᱤ ᱜᱟᱹᱭ ᱥᱮᱫ ᱤᱧ ᱪᱟᱞᱟᱜ ᱠᱟᱱᱟ᱾ ᱰᱟᱝᱨᱤ ᱥᱮᱫ ᱤᱫᱤ ᱟᱠᱟᱫ ᱠᱚᱣᱟ ᱠᱚ ᱚᱠᱟ ᱥᱮᱫ ᱪᱚᱝ᱾ ᱟᱨ ᱱᱚᱣᱟ ᱪᱚᱞᱚ, ᱵᱞᱚᱜ ᱨᱮ ᱠᱚᱱᱴᱤᱱᱤᱭᱩ ᱛᱟᱦᱮᱱᱚᱜ ᱯᱮ, ᱤᱧ ᱫᱮᱠᱷᱟᱣ ᱟᱯᱮ ᱠᱟᱱᱟ ᱦᱟᱸᱜ᱾ ᱯᱷᱟᱭᱱᱟᱞᱤ, ᱟᱨ ᱱᱚᱰᱮ ᱧᱮᱞᱤᱧ ᱯᱮ ᱱᱤᱛᱚᱝ ᱱᱩᱠᱩ, ᱦᱮᱞᱳ ᱜᱟᱭᱥ, ᱟᱨ ᱱᱚᱛᱮ ᱛᱟᱞᱮ ᱜᱟᱭ, ᱦᱮᱸ᱾ ᱜᱩᱯᱤ ᱠᱟᱱᱟᱞᱮ᱾ ᱦᱮᱸ᱾ ᱟᱨ ᱱᱩᱠᱩ ᱡᱚᱛᱚ ᱜᱩᱯᱤ ᱠᱚᱲᱟ ᱠᱟᱱᱟ ᱠᱚ, ᱟᱨ ᱤᱧ ᱦᱚᱸ ᱜᱩᱯᱤ ᱠᱚᱲᱟ ᱠᱟᱹᱱᱟᱹᱧ᱾ ᱟᱨ ᱱᱚᱣᱟ ᱡᱮ ᱯᱮ ᱧᱮᱞᱮᱫ ᱠᱟᱱ ᱱᱚᱰᱮ ᱰᱩᱝᱨᱤ, ᱱᱚᱣᱟ ᱫᱚ ᱰᱩᱝᱨᱤ ᱠᱟᱱᱟ, ᱦᱳᱭ ᱥᱮ᱾ ᱚᱱᱛᱮ ᱯᱮ ᱧᱮᱞᱮᱫ ᱠᱟᱱ ᱰᱩᱝᱨᱤ ᱠᱟᱱᱟ, ᱱᱚᱣᱟ ᱫᱚ ᱪᱮᱫ ᱰᱩᱝᱨᱤ ᱠᱟᱱᱟ? ᱦᱮᱸ? ᱪᱮᱫ ᱰᱩᱝᱨᱤ ᱠᱟᱱᱟ? ᱰᱩᱝᱨᱤ ᱞᱟᱹᱭ ᱢᱮ᱾ ᱠᱚᱲᱟ ᱪᱮᱫ ᱰᱩᱝᱨᱤ ᱠᱟᱱ ᱪᱚ? ᱠᱚᱲᱟ ᱠᱩᱲᱤ ᱯᱚᱴᱟᱣ ᱰᱩᱝᱨᱤ᱾ ᱱᱚᱰᱮ ᱠᱷᱚᱡ ᱫᱚ ᱠᱚᱲᱟ ᱠᱩᱲᱤ ᱠᱚ ᱯᱚᱴᱟᱣ ᱠᱚ ᱛᱟᱦᱮᱸᱫ᱾ ᱡᱷᱟᱹᱞ ᱧᱚᱜ ᱠᱚ ᱛᱟᱦᱮᱱᱟ ᱥᱮ, ᱟᱫᱚ ᱚᱱᱛᱮ ᱠᱚ, ᱱᱚᱰᱮ ᱠᱷᱚᱡ ᱠᱚ ᱜᱟᱹᱫᱩᱡ ᱠᱚ, ᱦᱮᱸ᱾ ᱠᱟᱨᱤᱱᱟ ᱥᱟᱶᱛᱮ ᱦᱮᱡ ᱠᱟᱱᱟ ᱫᱚᱢᱮ ᱜᱮ᱾ ᱵᱟᱭ, ᱥᱟᱹᱨᱤ ᱠᱟᱛᱷᱟ ᱠᱟᱱ ᱜᱮᱭᱟ᱾ ᱟᱨ ᱱᱚᱰᱮ ᱵᱟᱨᱭᱟ ᱞᱮ ᱵᱟᱯᱞᱟ ᱞᱮᱫ ᱠᱤᱱᱟ ᱱᱚᱣᱟ ᱰᱩᱝᱨᱤ ᱪᱚᱴ ᱨᱮ, ᱚᱱᱟ ᱤᱭᱟᱹ ᱛᱤᱧ ᱢᱮᱱᱮᱫᱼᱟ᱾ ᱟᱨ ᱟᱹᱰᱤ ᱵᱮᱥ ᱡᱟᱭᱜᱟ ᱠᱟᱱᱟ᱾ ᱮᱠᱫᱚᱢ᱾ ᱫᱷᱟᱱᱫᱟᱭᱟ᱾ ᱟᱞᱮ ᱫᱚ ᱜᱟᱹᱭ ᱜᱩᱯᱤ ᱠᱚᱲᱟ ᱠᱟᱱᱟᱞᱮ, ᱱᱚᱡᱚᱨ ᱫᱚ ᱟᱞᱚᱯᱮ ᱞᱟᱜᱟᱣᱟ, ᱪᱮᱫᱟᱜ ᱥᱮ ᱟᱞᱮ ᱫᱚ ᱵᱷᱟᱹᱲᱩᱣᱟᱹ ᱠᱚᱲᱟ ᱠᱟᱱᱟᱞᱮ ᱥᱮ᱾ ᱜᱟᱹᱭ ᱜᱩᱯᱤ ᱠᱚᱲᱟ ᱚᱞᱚᱜ ᱠᱩᱲᱤ ᱵᱟᱠᱚ ᱠᱩᱥᱤᱭᱟᱫᱮᱭᱟ ᱟᱹᱰᱤ᱾ ᱟᱨ ᱱᱚᱛᱮ ᱧᱮᱞ ᱠᱚ ᱛᱟᱞᱮ ᱯᱮ ᱰᱟᱹᱝᱨᱤ᱾ ᱟᱨ ᱱᱚᱛᱮ ᱛᱤᱱᱟᱹᱜ ᱢᱚᱡᱽ ᱱᱟᱡᱟᱨᱟ ᱧᱮᱞᱚᱜ ᱠᱟᱱᱟ᱾ ᱯᱷᱟᱭᱱᱟᱞᱤ ᱱᱚᱰᱮ ᱯᱮ ᱧᱮᱞᱮᱫ ᱠᱚ ᱛᱟᱞᱮ ᱰᱟᱹᱝᱨᱤ ᱮᱠᱫᱚᱢ ᱠᱚ ᱨᱟᱹᱥᱠᱟᱹ ᱜᱮᱠᱚ ᱨᱚᱯᱚᱜᱚᱜ ᱠᱟᱱᱟ᱾ ᱟᱹᱰᱤ ᱠᱷᱟᱛᱨᱟ ᱠᱚ ᱨᱚᱯᱚᱜᱚᱜ ᱠᱟᱱ ᱛᱟᱦᱮᱸ, ᱧᱮᱞ ᱠᱚᱯᱮ ᱱᱚᱰᱮ᱾ ᱨᱚᱜ ᱠᱮᱫᱮ, ᱫᱟᱹᱲ ᱤᱫᱤ ᱠᱟᱛᱮ ᱨᱚᱜ ᱠᱮᱫᱮᱭᱟ᱾ ᱵᱟᱨᱚᱴᱟ ᱨᱚᱜ ᱠᱮᱫᱮ, ᱨᱚᱜ ᱠᱮᱫᱮ᱾ ᱟᱹᱰᱤ ᱡᱚᱢ ᱡᱚᱢ ᱛᱮᱠᱚ ᱢᱚᱴᱟ ᱪᱟᱵᱟᱭᱮᱱ ᱛᱟᱞᱮᱭᱟ᱾ ᱟᱨ ᱟᱹᱛᱤᱧᱮᱫ ᱠᱚᱣᱟ ᱞᱮ ᱫᱤᱱ ᱵᱷᱳᱨ, ᱪᱮᱫᱟᱜ ᱵᱟᱠᱚ ᱢᱚᱴᱟᱜᱼᱟ? ᱵᱟᱰᱟᱭ ᱱᱚᱰᱮ ᱧᱮᱞ ᱠᱚᱯᱮ, ᱨᱚᱜ ᱜᱩᱲᱠᱟᱹᱣ ᱜᱮᱭᱟ ᱥᱮ ᱞᱟᱛᱟᱨ ᱥᱮᱫ ᱫᱟᱬᱟᱱ ᱜᱮᱭᱟ᱾ ᱪᱚᱞᱚ ᱟᱨᱦᱚᱸᱧ ᱫᱮᱠᱷᱟᱣ ᱟᱯᱮᱭᱟ ᱦᱟᱸᱜ᱾ ᱟᱨ ᱯᱷᱟᱭᱱᱟᱞᱤ ᱱᱤᱛᱚᱜ ᱫᱚ ᱟᱹᱭᱩᱵ ᱦᱚᱸ ᱟᱹᱭᱩᱵ ᱧᱚᱜᱚᱜ ᱠᱟᱱᱟ ᱟᱨ ᱤᱫᱤᱭᱮᱫ ᱠᱚᱣᱟᱞᱮ ᱱᱚᱛᱮ ᱧᱮᱞ ᱠᱚᱯᱮ᱾ ᱤᱫᱤ ᱚᱲᱟᱜ ᱞᱮ ᱤᱫᱤᱭᱮᱫ ᱠᱚᱣᱟ ᱟᱨ ᱱᱤᱛᱚᱜ ᱚᱲᱟᱜ ᱞᱮ ᱤᱫᱤ ᱠᱚᱣᱟ᱾ ᱟᱨ ᱪᱮᱫ ᱤᱧ ᱢᱮᱱᱟ, ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱯᱮ᱾ ᱵᱟᱭ ᱵᱟᱭ᱾